So hello guys, welcome back to the another new video. ᱟᱨ ᱱᱚᱣᱟ ᱠᱟᱹᱦᱱᱤ ᱫᱚ ᱥᱩᱨᱩᱣᱟᱛᱚᱜ ᱠᱟᱱᱟ 2003 ᱨᱮ, ᱡᱟᱦᱟᱸ ᱛᱤᱨᱮ ᱥᱚᱢᱨᱟ ᱥᱚᱨᱮᱱ ᱱᱟᱭᱟ ᱢᱤᱫᱴᱮᱡ ᱥᱟᱱᱛᱷᱟᱞᱤ ᱯᱷᱤᱞᱢ ᱮ ᱵᱮᱱᱟᱣᱮᱫ ᱛᱟᱦᱮᱱᱟ᱾ ᱟᱨ ᱚᱱᱟ ᱥᱟᱱᱛᱷᱟᱞᱤ ᱯᱷᱤᱞᱢ ᱨᱮᱭᱟᱜ ᱧᱩᱛᱩᱢ ᱫᱚ ᱦᱩᱭᱩᱜ ᱠᱟᱱ ᱛᱟᱦᱮᱱᱟ ᱪᱚᱨᱚᱠ ᱪᱤᱠᱟᱹᱲ᱾ ᱚᱱᱟ ᱞᱟᱹᱜᱤᱫ ᱩᱱᱤ ᱞᱳᱠᱟᱞ ᱮᱨᱤᱭᱟ ᱨᱮᱜᱮ ᱢᱤᱫᱴᱮᱡ ᱦᱤᱨᱳᱭᱤᱱᱟᱜ ᱭᱟᱱᱤ ᱮᱠᱴᱨᱮᱥᱟᱜ ᱡᱚᱨᱩᱨᱚᱛ ᱛᱟᱦᱮᱸ ᱞᱮᱱᱟ᱾ ᱟᱨ ᱩᱱ ᱥᱚᱢᱚᱭ ᱨᱮ ᱩᱱᱤ ᱴᱷᱮᱱ ᱚᱞᱨᱮᱰᱤ ᱦᱤᱨᱳᱭ ᱛᱟᱦᱮᱸ ᱞᱮᱱᱟ, ᱟᱨ ᱩᱱᱤ ᱫᱚ ᱛᱟᱦᱮᱸ ᱠᱟᱱᱟ ᱯᱨᱮᱢ ᱫᱟ ᱭᱟᱱᱤ ᱨᱚᱵᱤ ᱦᱟᱸᱥᱫᱟ᱾ ᱡᱟᱵ ᱯᱩᱨᱟᱹ ᱥᱟᱨᱪᱤᱝ ᱦᱩᱭᱱᱟ ᱟᱨ ᱯᱷᱟᱭᱱᱟᱞᱤ ᱯᱷᱟᱭᱤᱱᱰ ᱟᱣᱩᱴ ᱦᱩᱭᱱᱟ, ᱢᱟᱨᱥ ᱠᱟᱛᱮ ᱵᱟᱫ ᱢᱤᱫᱴᱮᱡ ᱫᱷᱟᱱᱵᱟᱫᱽ ᱡᱮᱞᱟ ᱨᱮ ᱢᱤᱫᱴᱮᱡ ᱥᱟᱱᱛᱷᱟᱞᱤ ᱦᱤᱨᱳᱭᱤᱱ ᱠᱚ ᱧᱟᱢ ᱠᱮᱫᱮᱭᱟ᱾ ᱟᱨ ᱩᱱᱤ ᱥᱟᱱᱛᱷᱟᱞᱤ ᱦᱤᱨᱳᱭᱤᱱᱟᱜ ᱧᱩᱛᱩᱢ ᱫᱚ ᱦᱩᱭᱱᱟ ᱥᱚᱞᱢᱟ ᱫᱤᱫᱤ᱾ ᱟᱨ 2003 ᱨᱮ ᱡᱟᱵ ᱪᱚᱨᱚᱠ ᱪᱤᱠᱟᱹᱲ ᱞᱮᱠᱟᱱ ᱥᱩᱯᱟᱨ ᱦᱤᱴ ᱯᱷᱤᱞᱢ ᱨᱮ ᱥᱚᱞᱢᱟ ᱫᱤᱫᱤ ᱟᱭᱟᱜ ᱫᱟᱢᱫᱟᱨ ᱮᱠᱴᱤᱝ ᱮ ᱩᱫᱩᱜ ᱠᱮᱫᱟ, ᱛᱚ ᱟᱭᱢᱟ ᱜᱟᱱ ᱫᱤᱥᱚᱢ ᱦᱚᱲ ᱛᱟᱞᱟᱨᱮ ᱟᱭᱟᱜ ᱩᱯᱨᱩᱢ ᱮ ᱵᱮᱱᱟᱣ ᱠᱮᱫᱟ᱾ ᱦᱟᱞᱟᱸᱠᱤ ᱜᱟᱭᱡ, ᱥᱚᱞᱢᱟ ᱫᱤᱫᱤ ᱫᱚ ᱯᱷᱮᱥᱵᱩᱠ, ᱤᱱᱥᱴᱟᱜᱨᱟᱢ ᱟᱨ ᱥᱳᱥᱟᱞ ᱢᱤᱰᱤᱭᱟ ᱨᱮ ᱮᱠᱴᱤᱵᱷ ᱵᱚᱦᱚᱛ ᱠᱚᱢ ᱮ ᱛᱟᱦᱮᱱ ᱛᱮ ᱟᱭᱢᱟ ᱜᱟᱱ ᱱᱮᱛᱟᱨ ᱭᱩᱣᱟ ᱯᱤᱲᱦᱤ ᱭᱟᱱᱤ ᱱᱮᱛᱟᱨ ᱨᱮᱱ ᱭᱩᱛᱷ ᱫᱚ ᱟᱹᱰᱤ ᱠᱚᱢ ᱠᱚ ᱵᱟᱲᱟᱭᱟ᱾ ᱞᱮᱠᱤᱱ ᱱᱤᱛ ᱦᱚᱸ ᱡᱟᱦᱟᱸ ᱨᱮ ᱟᱜᱟᱨ ᱡᱟᱛᱨᱟ ᱯᱨᱳᱜᱨᱟᱢ ᱦᱩᱭᱩᱜ ᱠᱟᱱ ᱛᱟᱭᱟ, ᱟᱜᱟᱨ ᱦᱚᱲ ᱠᱚ ᱵᱟᱲᱟᱭ ᱠᱮᱫᱟ ᱢᱮᱱᱠᱷᱟᱱ ᱥᱚᱞᱢᱟ ᱫᱤᱫᱤᱭᱟᱜ ᱡᱟᱛᱨᱟ ᱠᱟᱱᱟ, ᱛᱚ ᱚᱸᱰᱮᱱᱟᱜ ᱡᱮ ᱴᱮᱱᱴ ᱢᱮᱱᱟᱜᱼᱟ ᱚᱱᱟ ᱫᱚ ᱞᱟᱦᱟ ᱠᱷᱚᱱ ᱜᱮ ᱦᱟᱣᱩᱥᱯᱷᱩᱞ ᱛᱟᱦᱮᱱᱟ ᱟᱨ ᱵᱚᱦᱩᱛ ᱡᱟᱫᱟ ᱵᱷᱤᱲ ᱦᱩᱭᱩᱜ ᱛᱟᱦᱮᱱᱟ ᱟᱨ ᱚᱸᱰᱮ ᱨᱮᱱ ᱠᱚᱲᱟ ᱠᱚ ᱵᱷᱤᱲ ᱠᱚ ᱵᱟᱠᱚ ᱥᱟᱢᱵᱲᱟᱣ ᱫᱟᱲᱮᱭᱟᱜ ᱛᱟᱦᱮᱱᱟ᱾ ᱛᱚ ᱡᱟᱵ ᱵᱷᱤ ᱩᱱᱤ ᱥᱴᱮᱡᱽ ᱨᱮ ᱠᱳᱭ ᱵᱷᱤ ᱯᱨᱳᱜᱨᱟᱢ ᱮ ᱩᱫᱩᱜ ᱛᱟᱦᱮᱱᱟ, ᱛᱚ ᱟᱭᱟᱜ ᱫᱟᱢᱫᱟᱨ ᱮᱠᱴᱤᱝ ᱛᱮ ᱦᱚᱲᱮ ᱚᱸᱰᱮ ᱛᱚᱞ ᱫᱚᱦᱚ ᱠᱚ ᱛᱟᱦᱮᱱᱟᱭ᱾ ᱯᱷᱤᱭᱩᱪᱟᱨ ᱨᱮ ᱥᱚᱞᱢᱟ ᱫᱤᱫᱤ ᱟᱨᱦᱚᱸ ᱱᱚᱝᱠᱟ ᱜᱮ ᱵᱮᱥ ᱥᱟᱱᱛᱷᱟᱞᱤ ᱯᱷᱤᱞᱢ ᱭᱟ ᱵᱮᱥ ᱵᱷᱤᱰᱤᱭᱳ ᱨᱮᱵᱚᱱ ᱧᱮᱞ ᱧᱟᱢᱮᱭᱟ ᱦᱟᱸᱜ᱾ ᱟᱨ ᱥᱚᱞᱢᱟ ᱫᱤᱫᱤ ᱟᱨ ᱯᱨᱮᱢ ᱫᱟᱣᱟᱜ ᱡᱳᱲᱤ ᱫᱚ ᱟᱹᱰᱤ ᱜᱮ ᱥᱩᱯᱟᱨ ᱰᱩᱯᱟᱨ ᱦᱤᱴ ᱛᱟᱦᱮᱸ ᱠᱟᱱᱟ ᱟᱨ ᱱᱤᱛ ᱦᱚᱸ ᱢᱮᱱᱟᱜᱼᱟ ᱟᱨ ᱦᱟᱢᱮᱥᱟ ᱠᱮ ᱞᱟᱹᱜᱤᱫ ᱛᱟᱦᱮᱱᱟ᱾ ᱥᱳ ᱜᱟᱭᱡ, ᱟᱯᱮ ᱨᱮᱱ ᱯᱷᱮᱵᱟᱨᱤᱴ ᱡᱳᱲᱤ ᱥᱟᱱᱛᱷᱟᱞᱤ ᱯᱷᱤᱞᱢ ᱤᱱᱰᱟᱥᱴᱨᱤ, ᱮᱞᱵᱟᱢ ᱤᱱᱰᱟᱥᱴᱨᱤ ᱚᱠᱚᱭ ᱠᱟᱱᱟ ᱠᱤᱱ? ᱡᱟᱹᱨᱩᱲ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱠᱟᱨᱤᱵ 8-10 ᱥᱟᱞ ᱵᱟᱫ 2018 ᱨᱮ ᱢᱤᱫᱴᱮᱡ ᱥᱟᱱᱛᱷᱟᱞᱤ ᱯᱨᱳᱜᱨᱟᱢ ᱨᱮ ᱨᱚᱵᱤ ᱦᱟᱸᱥᱫᱟ ᱭᱟᱱᱤ ᱯᱨᱮᱢ ᱫᱟ ᱟᱨ ᱥᱚᱞᱢᱟ ᱫᱤᱫᱤ ᱭᱟᱱᱤ ᱯᱤᱝᱠᱤ ᱦᱟᱸᱥᱫᱟ ᱥᱟᱛᱷ ᱨᱮᱵᱚᱱ ᱧᱮᱞ ᱧᱟᱢ ᱠᱮᱫ ᱠᱤᱱᱟ ᱟᱨ ᱚᱱᱟ ᱩᱱᱠᱤᱱᱟᱜ ᱡᱳᱲᱤ ᱦᱚᱸ ᱵᱚᱦᱚᱛ ᱡᱟᱫᱟ ᱠᱚ ᱠᱩᱥᱤᱭᱟᱫᱟ᱾ ᱥᱳ ᱜᱟᱭᱡ, ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ ᱛᱮ ᱟᱨ ᱱᱚᱝᱠᱟ ᱜᱮ ᱥᱟᱱᱛᱷᱟᱞᱤ ᱨᱮ ᱵᱮᱥ ᱵᱮᱥ ᱤᱱᱯᱷᱚᱨᱢᱮᱥᱚᱱ ᱵᱟᱲᱟᱭ ᱞᱟᱹᱜᱤᱫ ᱤᱧᱟᱹᱜ ᱪᱮᱱᱮᱞ ᱡᱟᱹᱨᱩᱲ ᱠᱷᱚᱡ ᱯᱮ ᱥᱟᱵᱥᱠᱨᱟᱭᱤᱵ ᱠᱟᱜᱼᱟ᱾ ᱥᱟᱛᱷ ᱨᱮ